ᱠᱚᱜᱮ ᱪᱮᱠᱟ ᱢᱮᱱᱟᱜ ᱵᱚᱱᱟ? ᱟᱹᱞᱤᱧ ᱫᱚ ᱱᱟᱯᱟᱭ ᱜᱮ ᱢᱮᱱᱟᱜ ᱞᱤᱧᱟ᱾ ᱟᱨ ᱟᱵᱚᱣᱟᱜ ᱤᱭᱩᱴᱩᱵᱽ ᱪᱮᱱᱮᱞ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱱᱚᱣᱟ ᱵᱞᱚᱜ ᱠᱩᱥᱤᱭᱟᱜ ᱠᱷᱟᱱ ᱫᱚ like, comment, share and subscribe ᱠᱟᱜ ᱢᱟᱵᱚᱱ᱾ ᱟᱨ ᱯᱟᱥ ᱨᱮᱱᱟᱜ ᱵᱮᱞ ᱟᱭᱠᱚᱱ ᱦᱚᱸᱵᱚᱱ ᱯᱨᱮᱥ ᱛᱟᱨᱟᱭ ᱢᱟ᱾ ᱱᱚᱜᱼᱚᱭ ᱛᱟᱨᱟᱝ ᱚᱲᱟᱜ ᱞᱮ ᱨᱟᱹᱯᱩᱫ ᱟᱠᱟᱜᱼᱟ᱾ ᱩᱱᱠᱩ ᱛᱟᱨᱟᱝ ᱠᱟᱹᱢᱤ ᱠᱚ ᱱᱚᱣᱟ ᱛᱮᱭᱟᱨ ᱦᱩᱭ ᱞᱮᱜᱮ ᱞᱮ, ᱛᱟᱨᱯᱚᱨᱮᱧ ᱩᱫᱩᱜ ᱟᱯᱮ ᱠᱟᱱᱟ ᱱᱟᱜ ᱪᱮᱫᱠᱟ ᱛᱮᱭᱟᱨ ᱦᱩᱭ ᱠᱟᱱᱟ᱾ ᱫᱩᱲᱩᱵ ᱢᱮ, ᱫᱩᱲᱩᱵ ᱢᱮ᱾ ᱫᱩᱲᱩᱵ ᱢᱮ, ᱡᱚᱵᱮᱜ ᱢᱮ᱾ ᱴᱩᱠᱤ, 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 ᱴᱩᱠᱤ᱾ ᱦᱮᱞᱳ ᱯᱷᱨᱮᱱᱰᱥ, ᱱᱚᱜᱼᱚᱭ ᱛᱟᱨᱟᱝ ᱯᱷᱟᱭᱱᱟᱞᱤ ᱟᱞᱮ ᱚᱲᱟᱜ ᱧᱮᱞ ᱫᱟᱲᱮᱭᱟᱜ ᱠᱟᱱ ᱜᱮᱭᱟ ᱵᱚᱱ, ᱪᱮᱫᱠᱟ ᱛᱟᱦᱮᱸ ᱠᱟᱱᱟ ᱟᱨ ᱪᱮᱫᱠᱟ ᱛᱮᱭᱟᱨ ᱠᱮᱜᱼᱟ ᱞᱮ᱾ ᱱᱚᱰᱮ ᱢᱤᱫᱴᱟᱝ ᱯᱷᱮᱱ, ᱟᱨ ᱱᱚᱜᱼᱚᱭ ᱛᱟᱨᱟᱝ ᱱᱚᱰᱮ ᱜᱮ ᱢᱟᱲᱟᱝ ᱟᱜ ᱵᱷᱤᱰᱤᱭᱳ ᱨᱮ ᱧᱮᱞ ᱠᱮᱫ ᱜᱮᱭᱟ ᱵᱚᱱ ᱪᱮᱫᱠᱟ ᱨᱟᱹᱯᱩᱫ ᱛᱟᱦᱮᱸ ᱠᱟᱱᱟ᱾ ᱱᱚᱜᱼᱚ ᱱᱚᱝᱠᱟ ᱠᱚᱢᱯᱞᱤᱴ ᱠᱮᱜᱼᱟ ᱞᱮ ᱯᱩᱨᱟᱹᱴᱟ᱾ ᱱᱚᱜᱼᱚᱭ ᱛᱟᱨᱟᱝ ᱱᱚᱰᱮ ᱢᱤᱫᱴᱟᱝ ᱨᱟᱹᱯᱩᱫ ᱨᱟᱹᱯᱩᱫ ᱵᱟᱛᱷᱨᱩᱢ ᱛᱟᱦᱮᱸ ᱠᱟᱱᱟ᱾ ᱱᱚᱣᱟ ᱫᱚ ᱱᱤᱛᱚᱜ ᱫᱚ ᱯᱷᱟᱨᱪᱟ ᱯᱷᱟᱹᱨᱪᱤ ᱠᱟᱱᱟ ᱜᱚᱴᱟ᱾ ᱱᱚᱜᱼᱚᱭ ᱛᱟᱨᱟᱝ ᱦᱟᱸᱰᱮ ᱫᱚ ᱪᱩᱞᱦᱟᱹ ᱛᱮᱭᱟᱨᱮᱜᱼᱟ ᱞᱮ᱾ ᱪᱩᱞᱦᱟᱹ ᱟᱵᱚ ᱥᱟᱱᱛᱟᱲᱟᱜ ᱫᱚᱵᱚᱱ ᱵᱟᱲᱟᱭ ᱜᱮᱭᱟ, ᱪᱩᱞᱦᱟᱹ ᱫᱚ ᱡᱟᱦᱟᱸ ᱛᱤᱱᱟᱹᱜ ᱮᱢ ᱚᱲᱟᱜ ᱫᱩᱣᱟᱹᱨ ᱨᱮᱦᱚᱸ ᱢᱤᱫᱴᱟᱝ ᱦᱟᱸᱜ ᱥᱟᱦᱟᱱ ᱪᱩᱞᱦᱟᱹ ᱫᱚ ᱫᱚᱨᱠᱟᱨ ᱠᱟᱱ ᱜᱮᱭᱟ᱾ ᱥᱟᱠᱨᱟᱛ ᱠᱚᱨᱮ, ᱥᱚᱦᱨᱟᱭ ᱠᱚᱨᱮ, ᱯᱚᱨᱚᱵᱽ ᱠᱚᱨᱮ ᱯᱤᱴᱷᱟᱹ ᱠᱚ ᱛᱮᱭᱟᱨ ᱞᱟᱹᱜᱤᱫ ᱠᱷᱟᱹᱛᱤᱨ ᱛᱮ᱾ ᱟᱨ ᱱᱚᱜᱼᱚᱭ ᱢᱤᱫᱴᱟᱝ ᱡᱷᱟᱞᱱᱟ᱾ ᱟᱨ ᱱᱚᱜᱼᱚᱭ ᱛᱟᱨᱟᱝ ᱦᱚᱨ, ᱱᱚᱣᱟ ᱦᱚᱨ ᱦᱚᱭᱛᱳ ᱤᱧᱟᱹᱜ ᱵᱞᱚᱜ ᱠᱚᱨᱮ ᱵᱚᱱ ᱧᱮᱞ ᱟᱠᱟᱫ ᱜᱮᱭᱟ ᱪᱮᱫᱠᱟ ᱛᱟᱦᱮᱸ ᱠᱟᱱᱟ, ᱱᱤᱛᱚᱜ ᱪᱮᱫᱠᱟ ᱛᱮᱭᱟᱨ ᱟᱠᱟᱱᱟ᱾ ᱟᱨ ᱱᱚᱜᱼᱚᱭ ᱛᱟᱨᱟᱝ ᱯᱷᱟᱭᱱᱟᱞᱤ ᱱᱚᱜᱼᱚᱭ ᱛᱟᱨᱟᱝ ᱴᱚᱭᱞᱮᱴ, ᱨᱟᱪᱟ ᱡᱚᱝ ᱞᱟᱹᱜᱤᱫ ᱛᱮ ᱱᱚᱣᱟ ᱫᱚ᱾ ᱟᱨ ᱱᱚᱜᱼᱚᱭ ᱛᱟᱨᱟᱝ ᱵᱟᱨᱭᱟ ᱞᱮᱴᱨᱤᱱ, ᱱᱚᱣᱟ ᱫᱚ ᱦᱩᱭᱩᱜ ᱠᱟᱱᱟ ᱵᱟᱝᱞᱟ ᱵᱟᱝᱞᱟ ᱞᱮᱴᱨᱤᱱ ᱱᱚᱜᱼᱚᱭ ᱛᱟᱞᱟᱝ᱾ ᱟᱹᱰᱤ ᱪᱚᱨᱚᱠ, ᱧᱮᱞ ᱫᱟᱲᱮᱭᱟᱜ ᱠᱟᱱ ᱜᱮᱭᱟ ᱵᱚᱱ᱾ ᱤᱧ ᱴᱷᱮᱱ ᱛᱚ ᱟᱹᱰᱤ ᱪᱚᱨᱚᱠ, ᱟᱯᱮ ᱠᱚᱢᱮᱱᱴ ᱠᱟᱛᱮ ᱵᱚᱱ ᱞᱟᱹᱭ ᱢᱟ ᱪᱮᱫᱠᱟ ᱦᱩᱭ ᱠᱟᱱᱟ᱾ ᱟᱨ ᱱᱚᱜᱼᱚᱭ ᱛᱟᱞᱟᱝ ᱢᱤᱫᱴᱟᱝ ᱠᱚᱢᱚᱰ, ᱤᱧᱟᱹᱜ ᱡᱟᱢᱟ ᱱᱤᱛ ᱦᱚᱸᱧ ᱛᱩᱯᱩ ᱠᱟᱱᱟ, ᱡᱟᱢᱟ ᱚᱸᱰᱮ ᱜᱤᱧ ᱫᱚᱦᱚ ᱦᱟᱛᱟᱲ ᱠᱟᱜᱼᱟ᱾ ᱛᱚ ᱱᱚᱜᱼᱚᱭ ᱛᱟᱞᱟᱝ ᱠᱟᱹᱡ ᱛᱟᱞᱟᱝ ᱱᱚᱣᱟ ᱠᱟᱹᱡ ᱜᱩᱢ ᱜᱩᱢ ᱠᱷᱟᱹᱛᱤᱨ ᱛᱮ ᱠᱟᱹᱡ ᱛᱟᱞᱟᱝ ᱢᱤᱫᱴᱟᱝ ᱯᱷᱮᱱ ᱞᱟᱜᱟᱣ ᱦᱩᱭ ᱠᱟᱱᱟ᱾ ᱟᱨ ᱡᱟᱭᱜᱟ ᱵᱟᱹᱱᱩᱜ ᱠᱷᱟᱹᱛᱤᱨ ᱛᱮ ᱮᱰᱡᱟᱥᱴ ᱯᱷᱮᱱ ᱫᱚ ᱵᱟᱝ ᱞᱟᱜᱟᱣ ᱦᱩᱭ ᱠᱟᱱᱟ᱾ ᱚᱱᱟ ᱞᱟᱹᱜᱤᱫ ᱛᱮ ᱢᱤᱫᱴᱟᱝ ᱢᱟᱱᱮ ᱜᱚᱨᱚᱢ ᱡᱟᱛᱮ ᱟᱞᱚ ᱵᱩᱡᱷᱟᱹᱜ ᱠᱷᱟᱹᱛᱤᱨ ᱛᱮ ᱯᱷᱮᱱ ᱞᱟᱜᱟᱣ ᱦᱩᱭ ᱠᱟᱱᱟ ᱱᱚᱰᱮ ᱫᱚ᱾ ᱟᱨ ᱱᱚᱜᱼᱚᱭ ᱛᱟᱞᱟᱝ ᱠᱚᱢᱚᱰ ᱥᱟᱶᱛᱮ ᱱᱚᱰᱮ ᱵᱟᱹᱞᱛᱤ ᱟᱨ ᱱᱚᱜᱼᱚᱭ ᱥᱤᱱ ᱥᱤᱱᱟᱨᱟ, ᱱᱚᱜᱼᱚᱭ ᱛᱟᱞᱟᱝ ᱢᱤᱫᱴᱟᱝ ᱟᱨᱥᱤ, ᱱᱚᱜᱼᱚᱭ ᱛᱟᱞᱟᱝ ᱜᱤᱡᱟᱨ᱾ ᱟᱨ ᱱᱚᱰᱮ ᱫᱚᱦᱚ ᱦᱩᱭ ᱠᱟᱱᱟ ᱯᱷᱮᱥ ᱣᱟᱥ ᱠᱚ, ᱥᱮᱢᱯᱩ ᱴᱮᱢᱯᱩ, ᱥᱩᱱᱩᱢ ᱠᱚ᱾ ᱛᱚ ᱱᱚᱜᱼᱚᱭ ᱛᱟᱞᱟᱝ ᱧᱮᱞ ᱫᱟᱲᱮᱭᱟᱜ ᱠᱟᱱ ᱜᱮᱭᱟ ᱵᱚᱱ ᱪᱷᱳᱴᱴᱚ ᱥᱟᱺᱦᱤᱡ ᱟᱞᱮᱭᱟᱜ ᱵᱟᱛᱷᱨᱩᱢ᱾ ᱛᱚ ᱱᱚᱜᱼᱚᱭ ᱛᱟᱞᱟᱝ ᱯᱷᱞᱳᱨ ᱨᱮ ᱱᱚᱝᱠᱟᱱᱟᱜ ᱴᱟᱹᱞᱤ ᱞᱮ ᱞᱟᱜᱟᱣ ᱦᱚᱪᱚ ᱠᱟᱜᱼᱟ᱾ ᱛᱚ ᱱᱚᱜᱼᱚᱭ ᱛᱟᱞᱟᱝ ᱯᱩᱨᱟᱹᱯᱩᱨᱤ ᱠᱚᱢᱯᱞᱤᱴ ᱟᱞᱮᱭᱟᱜ, ᱧᱮᱞ ᱠᱮᱫ ᱜᱮᱭᱟ ᱵᱚᱱ ᱵᱟᱛᱷᱨᱩᱢ, ᱵᱟᱨᱭᱟ ᱵᱟᱛᱷᱨᱩᱢ ᱛᱮᱭᱟᱨ ᱦᱩᱭ ᱠᱟᱱᱟ, ᱢᱟᱱᱮ ᱯᱟᱭᱠᱷᱟᱱᱟ ᱞᱟᱹᱜᱤᱫ ᱛᱮ ᱵᱟᱨᱭᱟ, ᱢᱤᱫᱴᱟᱝ ᱠᱚᱢᱚᱰ, ᱢᱤᱫᱴᱟᱝ ᱵᱟᱝᱞᱟ᱾ ᱟᱨ ᱱᱩᱭ ᱛᱟᱞᱟᱝ ᱯᱩᱪᱠᱩ ᱜᱤᱫᱽᱨᱟᱹ ᱛᱟᱞᱮ, ᱱᱚᱜᱼᱚᱭ ᱛᱟᱞᱟᱝ᱾ ᱟᱨ ᱦᱟᱱᱛᱮ ᱫᱚ ᱨᱟᱥᱛᱟ, ᱦᱟᱱᱛᱮ ᱨᱟᱥᱛᱟ ᱨᱮ ᱟᱨᱚ ᱠᱟᱹᱢᱤ ᱪᱟᱹᱞᱩᱜ ᱠᱟᱱᱟ᱾ ᱥᱟᱱᱟᱢ ᱠᱚᱜᱮ ᱱᱚᱣᱟ ᱵᱞᱚᱜ ᱠᱩᱥᱤᱭᱟᱜ ᱠᱷᱟᱱ ᱫᱚ like, comment, share and subscribe ᱜᱚᱫ ᱠᱟᱜ ᱢᱟᱵᱚᱱ᱾ ᱢᱟ ᱮᱱᱠᱷᱟᱱ ᱪᱚᱞᱚ, ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾